ᱳᱭᱮᱥᱴ ᱵᱮᱝᱜᱚᱞ ᱩᱛᱛᱚᱨ ᱫᱤᱱᱟᱡᱽᱯᱩᱨ ᱦᱚᱱᱚᱛ ᱨᱮᱭᱟᱜ ᱤᱴᱟᱦᱟᱨ ᱨᱮ ᱢᱤᱫ ᱦᱮᱞᱢᱮᱞ ᱦᱩᱭᱮᱱᱟ᱾ ᱱᱚᱣᱟ ᱦᱮᱞᱢᱮᱞ ᱫᱚ ᱦᱩᱭ ᱞᱮᱱᱟ ᱤᱴᱟᱦᱟᱨ ᱨᱮᱱᱟᱜ ᱰᱚᱠᱴᱚᱨ ᱢᱮᱜᱷᱱᱟᱛᱷ ᱥᱟᱦᱟ ᱠᱚᱞᱮᱡᱽ ᱨᱮ᱾ ᱱᱚᱣᱟ ᱦᱮᱞᱢᱮᱞ ᱫᱚ ᱟᱡᱟᱫᱤ ᱠᱟ ᱚᱢᱨᱤᱛ ᱢᱚᱦᱳᱛᱥᱚᱵ ᱨᱮᱱᱟᱜ ᱦᱟᱹᱴᱤᱧ ᱛᱟᱦᱮᱸ ᱠᱟᱱᱟ᱾ ᱥᱟᱛᱟᱢ ᱫᱚ ᱛᱟᱦᱮᱸ ᱠᱟᱱᱟ ᱫᱤᱥᱚᱢ ᱯᱷᱩᱨᱜᱟᱹᱞ ᱨᱮ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱪᱮᱫ ᱮᱱᱮᱢ ᱛᱟᱦᱮᱸ ᱠᱟᱱᱟ᱾ ᱫᱚ ᱥᱮᱫᱟᱭ ᱠᱷᱚᱱ ᱜᱮ ᱯᱚᱨᱮᱨ ᱜᱚᱵᱚᱞ ᱛᱟᱦᱮᱱ ᱵᱟᱵᱚᱱ ᱠᱩᱥᱤ᱾ ᱦᱚᱲ ᱦᱚᱯᱚᱱ ᱠᱚᱫᱚ ᱥᱮᱫᱟᱭ ᱠᱷᱚᱱ ᱜᱮ ᱯᱚᱨᱮᱨ ᱜᱚᱵᱚᱞ ᱛᱟᱦᱮᱱ ᱵᱟᱵᱚᱱ ᱠᱩᱥᱤ᱾ ᱫᱤᱥᱚᱢ ᱥᱟᱹᱫᱷᱤᱱ ᱞᱟᱹᱜᱤᱫ ᱦᱚᱲ ᱠᱚ ᱢᱤᱫ ᱢᱚᱱ ᱨᱮ ᱠᱚ ᱮᱦᱚᱵ ᱞᱮᱫᱟ ᱯᱟᱸᱪᱠᱟᱴᱷᱤᱭᱟᱹ ᱨᱮ, ᱯᱟᱸᱪᱠᱟᱴᱷᱤᱭᱟᱹ ᱨᱮ᱾ ᱟᱡᱟᱫᱤ ᱠᱟ ᱚᱢᱨᱩᱛ ᱢᱚᱦᱳᱛᱥᱚᱵ ᱞᱟᱥᱟᱨᱦᱮᱫ ᱛᱮ ᱢᱤᱫ ᱦᱮᱞᱢᱮᱞ ᱦᱩᱭᱮᱱᱟ ᱤᱴᱟᱦᱟᱨ ᱨᱮᱱᱟᱜ ᱰᱚᱠᱴᱚᱨ ᱢᱮᱜᱷᱱᱟᱛᱷ ᱥᱟᱦᱟ ᱠᱚᱞᱮᱡᱽ ᱨᱮ᱾ ᱥᱟᱛᱟᱢ ᱫᱚ ᱛᱟᱦᱮᱸ ᱠᱟᱱᱟ ᱫᱤᱥᱚᱢ ᱯᱷᱩᱨᱜᱟᱹᱞ ᱨᱮ ᱟᱹᱫᱤᱵᱟᱹᱥᱤ ᱦᱩᱞᱜᱟᱹᱨᱤᱭᱟᱹ ᱠᱚᱣᱟᱜ ᱛᱤᱱᱟᱹᱜ ᱜᱟᱱ ᱮᱱᱮᱢ ᱛᱟᱦᱮᱸ ᱠᱟᱱᱟ ᱫᱤᱥᱚᱢ ᱯᱷᱩᱨᱜᱟᱹᱞ ᱨᱮ᱾ ᱢᱤᱴᱤᱝ ᱮᱱᱮᱡ ᱥᱮᱨᱮᱧ ᱛᱟᱞᱟᱛᱮ ᱱᱚᱣᱟ ᱦᱮᱞᱢᱮᱞ ᱫᱚ ᱟᱹᱰᱤ ᱱᱟᱹᱭᱛᱮ ᱱᱟᱯᱟᱭ ᱛᱮ ᱯᱟᱨᱚᱢᱮᱱᱟ᱾ ᱚᱱᱟ ᱥᱟᱶᱛᱮ ᱦᱩᱞᱜᱟᱹᱨᱤᱭᱟᱹ ᱠᱚ ᱤᱫᱤ ᱠᱟᱛᱮ ᱦᱚᱸ ᱟᱭᱢᱟ ᱠᱟᱛᱷᱟ ᱠᱚ ᱢᱮᱱ ᱞᱮᱫᱟ ᱠᱚᱞᱮᱡᱽ ᱨᱮ ᱛᱟᱦᱮᱸ ᱠᱟᱱ ᱢᱟᱨᱟᱝ ᱯᱮᱲᱟ ᱠᱚ᱾ ᱢᱮᱜᱷᱱᱟᱛᱷ ᱥᱟᱦᱟ ᱠᱚᱞᱮᱡᱽ ᱯᱟᱦᱴᱟ ᱠᱷᱚᱱ ᱡᱤᱭᱳᱜᱨᱟᱯᱷᱤ ᱰᱤᱯᱟᱨᱴᱢᱮᱱᱴ ᱨᱮᱱ ᱦᱮᱰ ᱚᱯᱷ the department ᱨᱩᱯᱟᱭ ᱦᱮᱢᱵᱨᱚᱢ R IQAC coordinator history department ᱨᱮᱱ ᱮᱥᱤᱥᱴᱮᱱᱴ ᱯᱨᱚᱯᱷᱮᱥᱚᱨ ᱥᱩᱠᱩᱢᱟᱨ ᱵᱟᱨᱟᱭ ᱢᱟᱨᱟᱝ ᱟᱹᱜᱩᱣᱟᱹᱱ ᱞᱮᱠᱟᱛᱮ ᱠᱤᱱ ᱛᱟᱦᱮᱸ ᱠᱟᱱᱟ᱾ ᱚᱱᱟ ᱥᱟᱶᱛᱮ ᱢᱟᱨᱟᱝ ᱯᱮᱲᱟ ᱞᱮᱠᱟᱛᱮ ᱨᱟᱭᱜᱚᱸᱡᱽ ᱤᱭᱩᱱᱤᱵᱷᱟᱨᱥᱤᱴᱤ ᱵᱟᱝᱞᱟ ᱰᱤᱯᱟᱨᱴᱢᱮᱱᱴ ᱨᱮᱱ ᱮᱥᱤᱥᱴᱮᱱᱴ ᱯᱨᱚᱯᱷᱮᱥᱚᱨ ᱛᱟᱞᱩ ᱵᱮᱥᱨᱟ ᱟᱨ ᱠᱟᱞᱤᱭᱟᱪᱚᱠ ᱠᱚᱞᱮᱡᱽ ᱦᱤᱥᱴᱨᱤ ᱰᱤᱯᱟᱨᱴᱢᱮᱱᱴ ᱨᱮᱱ ᱮᱥᱤᱥᱴᱮᱱᱴ ᱯᱨᱚᱯᱷᱮᱥᱚᱨ ᱨᱟᱡᱮᱱ ᱦᱮᱢᱵᱨᱚᱢ ᱦᱚᱸ ᱥᱮᱴᱮᱨ ᱠᱤᱱ ᱛᱟᱦᱮᱸ ᱠᱟᱱᱟ᱾ ᱵᱟᱝᱞᱟ ᱵᱤᱵᱷᱟᱜᱽ ᱨᱮᱱ ᱮᱥᱤᱥᱴᱮᱱᱴ ᱯᱨᱚᱯᱷᱮᱥᱚᱨ᱾ ᱛᱮᱦᱮᱧ ᱱᱚᱰᱮ ᱥᱟᱫᱷᱤᱱᱚᱛᱟ 75 ᱵᱚᱪᱷᱚᱨ ᱚᱢᱨᱤᱛ ᱩᱛᱥᱚᱵ ᱨᱮᱭᱟᱜ ᱢᱤᱫᱴᱮᱱ ᱠᱟᱹᱢᱤ ᱦᱚᱨᱟ ᱤᱭᱩᱡᱤᱥᱤ ᱥᱮᱫ ᱠᱷᱚᱱ ᱱᱚᱝᱠᱟ ᱛᱟᱦᱮᱸ ᱠᱟᱱ ᱛᱟᱠᱚᱣᱟ᱾ ᱚᱱᱟ ᱤᱭᱟᱹᱛᱮ ᱤᱱᱵᱷᱟᱭᱴᱮᱰ ᱵᱟ ᱟᱢᱚᱱᱛᱨᱚᱱ ᱦᱤᱥᱟᱹᱵ ᱛᱮᱧ ᱦᱮᱡ ᱞᱮᱱᱟ᱾ ᱛᱚ ᱛᱮᱦᱮᱧ ᱡᱮ ᱤᱧ ᱢᱩᱞ ᱵᱤᱥᱚᱭ ᱛᱟᱦᱮᱸ ᱠᱟᱱ ᱛᱤᱧᱟᱹ, ᱤᱧ ᱫᱚ ᱟᱵᱚ ᱱᱤᱭᱟᱹ ᱫᱤᱱᱟᱡᱽᱯᱩᱨ ᱨᱮᱱ ᱮᱵᱚᱝ ᱩᱱᱤ ᱢᱟᱞᱫᱟ ᱨᱮᱱ, ᱱᱤᱭᱟᱹ ᱨᱮᱱ ᱟᱵᱚ ᱨᱮᱱ ᱯᱷᱨᱤᱰᱚᱢ ᱯᱷᱟᱭᱴᱟᱨ ᱠᱚ ᱛᱟᱦᱮᱸ ᱠᱟᱱ ᱛᱟᱠᱚ, ᱵᱤᱥᱮᱥ ᱠᱚᱨᱮ ᱢᱩᱞ ᱟᱞᱳᱠᱯᱟᱛ ᱛᱟᱦᱮᱸ ᱠᱟᱱ ᱛᱤᱧᱟᱹ ᱡᱤᱛᱩ ᱦᱮᱢᱵᱨᱚᱢ ᱞᱮᱠᱟᱱ, ᱡᱤᱛᱩ ᱢᱩᱨᱢᱩ ᱞᱮᱠᱟᱱ ᱵᱮᱠᱛᱤᱛᱛᱚ, ᱡᱮ ᱱᱩᱠᱩᱣᱟᱜ ᱛᱤᱱᱟᱹᱜ ᱚᱵᱚᱫᱟᱱ᱾ ᱛᱟᱪᱷᱟᱲᱟ ᱟᱵᱚᱣᱟᱜ ᱛᱮᱵᱷᱟᱜᱟ, ᱟᱜᱚᱥᱴ ᱟᱱᱫᱳᱞᱚᱱ, ᱵᱷᱟᱨᱚᱛ ᱪᱷᱟᱲᱚ ᱟᱱᱫᱳᱞᱚᱱ ᱨᱮ ᱟᱵᱚ ᱱᱤᱭᱟᱹ ᱫᱤᱱᱟᱡᱽᱯᱩᱨ ᱮᱵᱚᱝ ᱢᱟᱞᱫᱟ ᱨᱮᱱ ᱛᱤᱱᱟᱹᱜ ᱠᱟᱹᱢᱤ ᱦᱚᱨᱟ ᱠᱚ ᱛᱟᱦᱮᱸ ᱠᱟᱱᱟ ᱠᱚ, ᱛᱤᱱᱟᱹᱜ ᱯᱷᱨᱤᱰᱚᱢ ᱯᱷᱟᱭᱴᱟᱨ ᱠᱚ ᱛᱟᱦᱮᱸ ᱠᱟᱱᱟ, ᱛᱤᱱᱟᱹᱜ ᱥᱟᱫᱷᱤᱱᱚᱛᱟ ᱥᱚᱝᱜᱨᱟᱢᱤ ᱛᱟᱦᱮᱸ ᱠᱟᱱᱟ ᱠᱚ, ᱩᱱᱠᱩ ᱧᱩᱛᱩᱢ ᱨᱮ ᱟᱞᱳᱠᱯᱟᱛ ᱞᱤᱫᱟᱹᱧ᱾ ᱟᱹᱰᱤ ᱱᱟᱯᱟᱭ ᱢᱤᱫᱴᱮᱱ ᱢᱮᱥᱮᱡᱽ, ᱡᱮ ᱜᱤᱫᱽᱨᱟᱹ ᱠᱚᱣᱟᱜ ᱛᱤᱱᱟᱹᱜ ᱫᱟᱭᱤᱛᱛᱚ, ᱡᱮ ᱟᱵᱚᱣᱟᱜ ᱥᱟᱹᱨᱤᱭᱟᱜ ᱤᱛᱤᱦᱟᱥ ᱨᱮᱵᱚᱱ ᱥᱮᱸᱫᱽᱨᱟ ᱞᱮᱠᱷᱟᱱ ᱵᱟᱵᱚᱱ ᱧᱟᱢ ᱠᱚᱣᱟ ᱵᱚᱱ᱾ ᱟᱵᱚ ᱱᱤᱭᱟᱹ ᱫᱤᱱᱟᱡᱽᱯᱩᱨ ᱨᱮᱱ ᱵᱟᱠᱚ ᱛᱟᱦᱮᱸ ᱠᱟᱱᱟ ᱠᱚ ᱥᱟᱫᱷᱤᱱᱚᱛᱟ ᱥᱚᱝᱜᱨᱟᱢᱤ, ᱩᱱᱠᱩ ᱱᱟᱣᱟ ᱛᱮ ᱜᱚᱵᱮᱥᱚᱱᱟ ᱠᱟᱛᱮ, ᱱᱟᱣᱟ ᱛᱮ ᱩᱱᱠᱩᱣᱟᱜ ᱩᱯᱨᱩᱢ ᱵᱟᱰᱟᱭ ᱠᱟᱛᱮ, ᱪᱷᱟᱛᱨᱚ ᱴᱷᱮᱱ, ᱩᱱᱠᱩ ᱴᱷᱮᱱ ᱱᱟᱣᱟ ᱥᱟᱯᱲᱟᱣ ᱠᱟᱛᱮ ᱯᱨᱮᱡᱮᱱᱴᱮᱥᱚᱱ, ᱩᱱᱠᱩ ᱵᱟᱰᱟᱭ ᱦᱚᱪᱚ ᱠᱚᱣᱟ ᱡᱮ ᱦᱮᱸ, ᱟᱵᱚᱣᱟᱜ ᱯᱷᱨᱤᱰᱚᱢ ᱚᱠᱟ ᱠᱚ ᱢᱮᱱᱟᱜ ᱠᱚ ᱛᱟᱵᱚᱱᱟ, ᱩᱱᱠᱩᱣᱟᱜ ᱱᱟᱣᱟ ᱛᱮᱵᱚᱱ ᱥᱟᱵ ᱨᱟᱠᱟᱵ ᱠᱚᱣᱟ ᱟᱨ ᱟᱵᱚᱣᱟᱜ ᱤᱛᱤᱦᱟᱥ ᱵᱚᱱ ᱫᱤᱥᱟᱹᱭᱟ᱾ ᱚᱱᱟᱜᱮ ᱢᱩᱞ ᱟᱞᱳᱪᱚᱱᱟ ᱵᱤᱥᱚᱭ ᱛᱟᱦᱮᱸ ᱠᱟᱱ ᱛᱤᱧᱟᱹ᱾ ᱟᱨ ᱟᱹᱰᱤ ᱵᱷᱟᱹᱜᱤ ᱱᱟᱯᱟᱭ ᱦᱩᱭ ᱠᱟᱱᱟ, ᱜᱤᱫᱽᱨᱟᱹ ᱠᱚ ᱟᱹᱰᱤ ᱯᱚᱡᱤᱴᱤᱵᱷ ᱨᱮᱥᱯᱚᱱᱥ ᱦᱮᱡ ᱠᱟᱱᱟ, ᱡᱮ ᱜᱤᱫᱽᱨᱟᱹ ᱠᱚᱣᱟᱜ ᱡᱮ ᱟᱵᱚᱣᱟᱜ ᱤᱛᱤᱦᱟᱥ, ᱟᱵᱚᱣᱟᱜ ᱠᱟᱞᱪᱟᱨ ᱱᱤᱭᱟᱹ ᱥᱟᱵ ᱫᱚᱦᱚ ᱞᱮᱠᱷᱟᱡ, ᱡᱮ ᱟᱵᱚᱣᱟᱜ ᱡᱮ ᱥᱚᱢᱟᱡᱽ ᱪᱮᱫ ᱞᱮᱠᱟ ᱟᱜᱟᱜ ᱛᱟᱵᱚᱱᱟ, ᱚᱱᱟᱜᱮ ᱱᱤᱭᱟᱹᱛᱮ ᱛᱤᱦᱤᱧ ᱡᱮ ᱯᱨᱳᱜᱨᱟᱢ ᱛᱟᱦᱮᱸ ᱠᱟᱱᱟ, ᱟᱹᱰᱤ ᱱᱟᱯᱟᱭ ᱜᱮ ᱦᱩᱭ ᱠᱟᱱᱟ᱾ ᱟᱨ ᱱᱤᱭᱟᱹ ᱤᱭᱩᱡᱤᱥᱤ ᱦᱚᱸ ᱥᱚᱛᱛᱤ ᱡᱮ ᱤᱱᱟᱹᱜ ᱫᱤᱱ ᱯᱚᱨᱮ, 75 ᱵᱚᱪᱷᱚᱨ ᱯᱚᱨᱮ, ᱟᱵᱚ ᱵᱤᱨ ᱚᱠᱚᱭ ᱠᱚ ᱛᱟᱦᱮᱸ ᱠᱟᱱ ᱛᱟᱵᱚᱱᱟ ᱠᱚ, ᱵᱤᱥᱮᱥ ᱠᱚᱨᱮ ᱟᱧᱪᱚᱞᱤᱠ, ᱵᱤᱥᱮᱥ ᱠᱚᱨᱮ ᱩᱱᱠᱩ ᱯᱨᱚᱛᱤ ᱱᱟᱣᱟ ᱛᱮᱠᱚ ᱥᱮᱸᱫᱽᱨᱟᱭᱮᱫ ᱠᱚᱣᱟ ᱠᱚ, ᱡᱮ ᱯᱷᱨᱤᱰᱚᱢ ᱯᱷᱟᱭᱴᱟᱨ ᱚᱠᱚᱭ ᱠᱚ ᱛᱟᱦᱮᱸ ᱠᱟᱱᱟ ᱠᱚ, ᱩᱱᱠᱩ ᱱᱟᱣᱟ ᱯᱚᱨᱮ ᱩᱱᱠᱩᱣᱟᱜ ᱩᱯᱨᱩᱢ ᱠᱚ ᱧᱮᱞᱮᱫ ᱛᱟᱠᱚᱣᱟ᱾ ᱚᱱᱟᱛᱮ ᱟᱹᱰᱤ ᱢᱤᱫᱴᱮᱱ ᱟᱹᱰᱤ ᱟᱹᱰᱤ ᱥᱟᱨᱦᱟᱣ ᱨᱮᱭᱟᱜ ᱢᱤᱫᱴᱮᱱ ᱠᱟᱹᱢᱤ ᱪᱟᱞᱟᱜ ᱠᱟᱱ ᱛᱟᱠᱚᱣᱟ ᱤᱭᱩᱡᱤᱥᱤ ᱠᱷᱚᱡ, ᱚᱱᱟᱛᱮ ᱟᱹᱰᱤ ᱥᱟᱨᱦᱟᱣ᱾ ᱟᱨ ᱵᱤᱥᱮᱥ ᱠᱚᱨᱮ ᱢᱮᱜᱷᱱᱟᱛᱷ ᱥᱟᱦᱟ ᱠᱚᱞᱮᱡᱽ, ᱱᱩᱠᱩ ᱡᱮ ᱱᱤᱝᱠᱟ ᱢᱤᱫᱴᱮᱱ ᱯᱨᱳᱜᱨᱟᱢ ᱦᱩᱭᱩᱜ ᱠᱟᱱᱟ, ᱵᱤᱥᱮᱥ ᱠᱚᱨᱮ ᱟᱞᱮ ᱨᱟᱭᱜᱚᱸᱡᱽ ᱱᱚᱛᱮ ᱟᱵᱚ ᱡᱮᱞᱟ ᱨᱮ, ᱵᱤᱥᱮᱥ ᱠᱚᱨᱮ ᱫᱤᱱᱟᱡᱽᱯᱩᱨ ᱨᱮ ᱟᱨ ᱱᱚᱛᱮ ᱢᱟᱞᱫᱟ ᱨᱮ ᱚᱠᱟ ᱠᱚᱞᱮᱡᱽ ᱦᱚᱸᱠᱚ ᱥᱟᱯᱲᱟᱣ ᱠᱟᱜᱼᱟ ᱠᱚ᱾ ᱠᱟᱞᱤᱭᱟᱪᱚᱠ ᱠᱚᱞᱮᱡᱽ ᱨᱮᱱ ᱤᱛᱤᱦᱟᱥ ᱨᱮᱱ ᱮᱥᱤᱥᱴᱮᱱᱴ ᱯᱨᱚᱯᱷᱮᱥᱚᱨ ᱠᱟᱹᱱᱟᱹᱧ᱾ ᱟᱫᱚ ᱱᱚᱰᱮ ᱢᱮᱜᱷᱱᱟᱛᱷ ᱥᱟᱦᱟ ᱠᱚᱞᱮᱡᱽ ᱨᱮᱠᱚ ᱱᱮᱣᱛᱟ ᱞᱤᱫᱤᱧᱟ ᱡᱮ ᱱᱚᱰᱮ ᱟᱡᱟᱫᱤ ᱠᱤ ᱚᱢᱨᱤᱛ ᱢᱚᱦᱳᱛᱥᱚᱵ 75 ᱤᱭᱟᱨᱥ, ᱚᱱᱟ ᱤᱭᱩᱡᱤᱥᱤ ᱛᱚᱨᱚᱯ ᱠᱷᱚᱡ ᱠᱚ ᱵᱤᱵᱷᱤᱱᱱᱚ ᱠᱚᱞᱮᱡᱽ ᱨᱮᱠᱚ ᱚᱱᱩᱥᱴᱷᱟᱱ ᱠᱚ ᱦᱩᱭ ᱦᱚᱪᱚᱭᱮᱫᱟ᱾ ᱱᱤᱭᱟᱹ ᱨᱮᱭᱟᱜ ᱢᱩᱞ ᱠᱟᱛᱷᱟ ᱫᱚ ᱦᱩᱭᱩᱜ ᱠᱟᱱᱟ, ᱟᱵᱚ ᱵᱷᱟᱨᱚᱛᱵᱚᱨᱥᱚ ᱨᱮ ᱛᱤᱱᱟᱹᱜ ᱟᱹᱫᱤᱵᱟᱹᱥᱤ ᱢᱮᱱᱟᱜ ᱠᱚ, ᱡᱚᱛᱚ ᱟᱹᱫᱤᱵᱟᱹᱥᱤ ᱠᱚᱣᱟᱜ ᱤᱱᱰᱤᱯᱮᱱᱰᱮᱱᱥ ᱵᱟ ᱯᱷᱨᱤᱰᱚᱢ ᱵᱟ ᱥᱟᱫᱷᱤᱱᱚᱛᱟ ᱥᱚᱢᱚᱭ ᱪᱮᱫ ᱠᱚ ᱵᱷᱩᱢᱤᱠᱟ ᱛᱟᱦᱮᱸ ᱠᱟᱱ ᱛᱟᱠᱚᱣᱟ, ᱢᱟᱱᱮ ᱚᱞ ᱳᱵᱷᱟᱨ ᱤᱱᱰᱤᱭᱟ, ᱚᱱᱟ ᱠᱚ ᱱᱤᱭᱮ ᱜᱮ ᱟᱞᱳᱪᱚᱱᱟ ᱦᱩᱭᱱᱟ᱾ ᱛᱟᱨ ᱢᱚᱫᱽᱫᱷᱮ ᱛᱤᱞᱠᱟᱹ ᱢᱟᱹᱡᱷᱤ ᱡᱮᱢᱚᱱ ᱢᱮᱱᱟᱭᱟ, ᱛᱟᱨᱯᱚᱨᱮ ᱥᱤᱛᱟᱨᱟᱢ ᱨᱟᱡᱩ ᱢᱮᱱᱟᱭᱟ, ᱛᱟᱨᱯᱚᱨ ᱤᱭᱩ ᱛᱤᱨᱚᱛ ᱥᱤᱝ, ᱦᱮᱸ, ᱢᱮᱜᱷᱟᱞᱚᱭ ᱨᱮᱱ ᱩᱱᱤ ᱥᱟᱫᱷᱤᱱᱚᱛᱟ ᱥᱚᱝᱜᱨᱟᱢᱤ, ᱢᱟᱱᱮ ᱜᱚᱴᱟ ᱵᱷᱟᱨᱚᱛ ᱨᱮᱱ ᱚᱠᱚᱭ ᱠᱚ ᱛᱟᱦᱮᱸ ᱠᱟᱱ, ᱩᱱᱠᱩ ᱠᱚ ᱱᱤᱭᱮ ᱢᱤᱫᱴᱮᱡ ᱟᱞᱳᱪᱚᱱᱟ ᱪᱚᱠᱨᱚ᱾ ᱟᱫᱚ ᱱᱤᱭᱟᱹ ᱟᱹᱰᱤ ᱢᱚᱡᱽ ᱦᱩᱭᱱᱟ, ᱱᱚᱝᱠᱟ ᱯᱨᱳᱜᱨᱟᱢ ᱠᱟᱛᱮ ᱡᱮ ᱟᱵᱚ ᱟᱹᱫᱤᱵᱟᱹᱥᱤ ᱠᱚᱠᱚ ᱚᱨ ᱟᱹᱜᱩᱭᱮᱫ ᱠᱚ ᱱᱩᱠᱩ ᱤᱭᱩᱡᱤᱥᱤ ᱵᱟ ᱪᱮᱛᱟᱱ ᱥᱮᱫ ᱠᱚ ᱟᱹᱜᱩᱭᱮᱫ ᱠᱚ, ᱚᱱᱟ ᱢᱤᱫᱴᱮᱡ ᱟᱹᱰᱤ ᱵᱷᱟᱜᱮ ᱯᱚᱫᱚᱠᱷᱮᱯ ᱤᱧ কুমার বারুই, ডক্টর মেঘনাদ সাহা কলেজের ইতিহাস বিভাগের অধ্যাপক এবং আইকিউএসির কোঅর্ডিনেটর। আজকে আমাদের মহাবিদ্যালয়ে ইউজিসির নির্দেশক্রমে আজাদি কা অমৃত মহোৎসবের অংশ হিসেবে ভারতবর্ষের স্বাধীনতা সংগ্রামে আদিবাসী মানুষদের যে ভূমিকা, সেই ভূমিকা নিয়ে বিশেষ আলোচনা চক্রের আয়োজন করা হয়েছিল সত্যজিৎ রায় সেমিনার হলে। এখানে দুই জেলার, মালদা থেকে কালিয়াচক কলেজের বিশিষ্ট অধ্যাপক রাজেন হেমব্রম তিনি এবং রায়গঞ্জ বিশ্ববিদ্যালয়ের অধ্যাপক তালু বেসরা, তারা এখানে বক্তা হিসেবে এসেছিলেন। আমাদের এই মহাবিদ্যালয়ের বিশেষ করে আদিবাসী সম্প্রদায়ের পড়ুয়া আর অন্যান্য সম্প্রদায়ের পড়ুয়ারাও উপস্থিত থেকে তাদের দুইজনের যে অভিজ্ঞতালব্ধ গবেষণামূলক বিষয় আলোচনা করলেন, তা থেকে তারা অনেক কিছু জানতে পারলেন। আমাদের দেশের আদিবাসী সম্প্রদায়ের নানান রকম অসুবিধে আছে, সেই অসুবিধের কথাও তারা তুলে ধরেছেন তাদের আলোচনায়। আমাদের ছাত্রছাত্রীরাও বুঝতে সক্ষম হলো। এই আলোচনাতে আমাদের মহাবিদ্যালয়ের সমস্ত শিক্ষক, শিক্ষিকা, শিক্ষাকর্মী প্রত্যেকের অবদান রয়েছে এবং সবাই মিলে এই অনুষ্ঠানটা সুন্দরভাবে, সার্বিকভাবে সফল করেছে। ᱰᱤᱯᱟᱨᱴᱢᱮᱱᱴ ᱨᱮ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱹᱧᱟ᱾ ᱟᱨ ᱱᱤᱭᱟᱹ ᱛᱮᱦᱮᱧ ᱜᱮ ᱢᱤᱫᱴᱤᱡ ᱯᱨᱳᱜᱨᱟᱢ ᱦᱩᱭᱮᱱᱟ᱾ ᱚᱱᱟ ᱯᱨᱳᱜᱨᱟᱢ ᱫᱚ ᱦᱩᱭᱩᱜ ᱠᱟᱱᱟ ᱟᱡᱟᱫᱤ ᱠᱟ ᱚᱢᱨᱤᱛ ᱢᱚᱦᱳᱛᱥᱚᱵ ᱩᱯᱚᱞᱚᱠᱠᱷᱮ ᱤᱭᱩᱡᱤᱥᱤ ᱠᱷᱚᱱ ᱢᱤᱫᱴᱤᱡ ᱞᱮᱴᱟᱨ ᱠᱚ ᱥᱮᱱᱰ ᱞᱮᱫᱟ ᱠᱚᱞᱮᱡᱽ ᱨᱮ, ᱡᱮ ᱴᱨᱟᱭᱵᱟᱞ ᱡᱟᱦᱟᱸᱭ ᱯᱷᱨᱤᱰᱚᱢ ᱯᱷᱟᱭᱴᱟᱨ ᱦᱮᱱᱟᱜ ᱠᱚᱣᱟ, ᱩᱱᱠᱩᱣᱟᱜ ᱪᱮᱫ ᱠᱚᱱᱴᱨᱤᱵᱤᱭᱩᱥᱚᱱ ᱦᱮᱱᱟᱜᱼᱟ ᱯᱷᱨᱤᱰᱚᱢ ᱢᱩᱵᱷᱢᱮᱱᱴ ᱨᱮ, ᱚᱱᱟ ᱵᱟᱠᱷᱨᱟ ᱛᱮ ᱯᱨᱳᱜᱨᱟᱢ ᱠᱚᱨᱟᱣ ᱞᱟᱹᱜᱤᱫ᱾ ᱟᱫᱚ ᱚᱱᱟ ᱠᱷᱟᱹᱛᱤᱨ ᱜᱮ ᱟᱞᱮ ᱠᱚᱞᱮᱡᱽ ᱨᱮᱱ ᱵᱷᱟᱭᱤᱥ ᱯᱨᱤᱱᱥᱤᱯᱟᱞ ᱢᱤᱫᱴᱤᱡ ᱵᱚᱰᱤ ᱜᱚᱴᱷᱚᱱ ᱞᱮᱫᱟᱭ, ᱢᱤᱫᱴᱤᱡ ᱠᱚᱢᱤᱴᱤ ᱜᱚᱴᱷᱚᱱ ᱞᱮᱫᱟᱭ᱾ ᱚᱱᱟ ᱚᱨᱜᱟᱱᱟᱭᱡᱤᱝ ᱠᱚᱢᱤᱴᱤ ᱨᱮᱱ ᱡᱟᱦᱟᱸ ᱦᱚᱛᱮᱡ ᱛᱮ ᱚᱱᱟ ᱯᱨᱳᱜᱨᱟᱢ ᱛᱮ ᱥᱟᱯᱲᱟᱣ ᱞᱮᱱᱟ᱾ ᱟᱨ ᱱᱚᱣᱟ ᱯᱨᱳᱜᱨᱟᱢ ᱟᱹᱰᱤ ᱢᱚᱡᱽ ᱛᱮ ᱦᱩᱭᱱᱟ᱾ ᱱᱚᱣᱟ ᱯᱨᱳᱜᱨᱟᱢ ᱨᱮ ᱵᱟᱨᱭᱟ ᱨᱤᱥᱳᱨᱥ ᱯᱟᱨᱥᱚᱱ ᱠᱤᱱ ᱛᱟᱦᱮᱸ ᱞᱮᱱᱟ᱾ ᱩᱱᱠᱩ ᱞᱤᱧ ᱤᱱᱵᱷᱟᱭᱴᱮᱰ ᱞᱮᱫ ᱠᱚᱣᱟ᱾ ᱛᱚ ᱩᱱᱠᱤᱱ ᱡᱟᱦᱟᱸᱭ ᱵᱟᱨᱭᱟ ᱨᱤᱥᱟᱨᱪ ᱯᱟᱨᱥᱚᱱ ᱠᱤᱱ ᱛᱟᱦᱮᱸ ᱞᱮᱱᱟ, ᱩᱱᱠᱤᱱ ᱫᱚ ᱦᱩᱭᱩᱜ ᱠᱟᱱᱟ ᱠᱤᱱ ᱢᱤᱫᱴᱤᱡ ᱫᱚ ᱨᱟᱭᱜᱚᱸᱡᱽ ᱤᱭᱩᱱᱤᱵᱷᱟᱨᱥᱤᱴᱤ ᱨᱤᱱᱤᱡ ᱵᱟᱝᱞᱟ ᱵᱤᱵᱷᱟᱜᱽ ᱨᱮᱱ ᱰᱚᱠᱴᱚᱨ ᱛᱟᱞᱩ ᱵᱮᱥᱨᱟ ᱜᱚᱢᱠᱮ, ᱟᱨ ᱢᱤᱫᱴᱤᱡ ᱫᱚ ᱦᱩᱭᱩᱜ ᱠᱟᱱᱟᱭ ᱠᱟᱞᱤᱭᱟᱪᱚᱠ ᱠᱚᱞᱮᱡᱽ ᱨᱮᱱ ᱤᱛᱤᱦᱟᱥ ᱰᱤᱯᱟᱨᱴᱢᱮᱱᱴ ᱨᱮᱱ ᱨᱟᱡᱮᱱ ᱦᱮᱢᱵᱨᱚᱢ ᱜᱚᱢᱠᱮ᱾ ᱛᱚ ᱱᱩᱠᱤᱱ ᱠᱤᱱ ᱦᱮᱡ ᱞᱮᱱᱟ, ᱟᱹᱠᱤᱱᱟᱜ ᱡᱟᱦᱟᱸ ᱵᱷᱮᱞᱩᱭᱮᱵᱮᱞ ᱥᱯᱤᱪ ᱠᱤᱱ ᱮᱢ ᱠᱮᱫᱟ, ᱟᱹᱰᱤ ᱵᱷᱟᱜᱮ ᱦᱩᱭ ᱠᱟᱱᱟ᱾ ᱥᱴᱩᱰᱮᱱᱴ ᱠᱚ ᱯᱟᱨᱴᱤᱥᱤᱯᱮᱴ ᱞᱮᱫᱟ, ᱚᱱᱟ ᱥᱟᱶ ᱥᱟᱶᱛᱮ ᱴᱨᱮᱰᱤᱥᱚᱱᱟᱞ ᱥᱮᱨᱮᱧ ᱛᱟᱦᱮᱸ ᱞᱮᱱᱟ, ᱮᱱᱮᱡ ᱛᱟᱦᱮᱸ ᱞᱮᱱᱟ᱾ ᱱᱚᱣᱟ ᱦᱮᱞᱢᱮᱞ ᱨᱮ ᱠᱚᱞᱮᱡᱽ ᱨᱮᱱ ᱟᱭᱢᱟ ᱥᱟᱱᱛᱟᱲ ᱯᱟᱹᱴᱷᱩᱣᱟᱹ ᱥᱮᱴᱮᱨ ᱞᱮᱱᱟ ᱠᱚ ᱟᱨ ᱟᱹᱰᱤ ᱱᱟᱯᱟᱭ ᱛᱮ ᱯᱨᱳᱜᱨᱟᱢ ᱨᱮᱱᱟᱜ ᱠᱟᱹᱢᱤᱦᱚᱨᱟ ᱠᱚ ᱥᱟᱯᱲᱟᱣ ᱞᱮᱫᱟ᱾ ᱩᱱᱠᱩᱣᱟᱜ ᱢᱚᱪᱟ ᱠᱷᱚᱱ ᱦᱚᱸ ᱟᱹᱫᱤᱵᱟᱹᱥᱤ ᱫᱤᱥᱚᱢ ᱦᱩᱞᱜᱟᱹᱨᱤᱭᱟᱹ ᱠᱚᱣᱟᱜ ᱠᱟᱛᱷᱟ ᱟᱸᱡᱚᱢ ᱮᱱᱟ ᱟᱨ ᱱᱚᱣᱟ ᱯᱨᱳᱜᱨᱟᱢ ᱵᱟᱵᱚᱛ ᱠᱤᱪᱷᱩᱜᱟᱱ ᱠᱟᱛᱷᱟ ᱠᱚ ᱢᱮᱱ ᱠᱮᱫᱟ᱾ ᱡᱚᱦᱟᱨ ᱜᱮ, ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱢᱟᱢᱯᱤ ᱦᱟᱸᱥᱫᱟ᱾ ᱤᱧ ᱰᱚᱠᱴᱚᱨ ᱢᱮᱜᱷᱱᱟᱛᱷ ᱥᱟᱦᱟ ᱠᱚᱞᱮᱡᱽ ᱨᱮᱜᱮᱧ ᱯᱟᱲᱦᱟᱜ ᱠᱟᱱᱟ᱾ ᱥᱟᱱᱟᱢ ᱠᱚ ᱡᱚᱦᱟᱨ᱾ ᱤᱧ ᱯᱩᱡᱟ ᱥᱚᱨᱮᱱ, ᱡᱤᱭᱳᱜᱨᱟᱯᱷᱤ ᱰᱤᱯᱟᱨᱴᱢᱮᱱᱴ, 4ᱛᱷ ᱥᱮᱢᱤᱥᱴᱟᱨ᱾ ᱟᱞᱮ ᱛᱮᱦᱮᱧ ᱱᱚᱰᱮ ᱞᱮ ᱡᱟᱣᱨᱟ ᱞᱮᱱᱟ ᱟᱹᱫᱤᱵᱟᱹᱥᱤ ᱵᱤᱨ ᱠᱚᱣᱟᱜ ᱚᱵᱚᱫᱟᱱ ᱚᱠᱟᱴᱟᱜ ᱢᱮᱱᱟᱜᱼᱟ, ᱚᱱᱟᱴᱟᱝ ᱢᱤᱫᱴᱟᱝ ᱯᱨᱳᱜᱨᱟᱢ ᱦᱤᱥᱟᱹᱵ ᱛᱮ ᱡᱚᱛᱚ ᱦᱚᱲ ᱴᱷᱮᱱ ᱥᱟᱢᱟᱝ ᱞᱟᱹᱜᱤᱫ, ᱥᱮᱢᱤᱱᱟᱨ ᱦᱤᱥᱟᱹᱵ ᱛᱮ᱾ ᱟᱞᱮ ᱫᱚ ᱟᱭᱢᱟ ᱜᱮ ᱯᱨᱳᱜᱨᱟᱢ ᱞᱮ ᱫᱚᱦᱚ ᱞᱮᱫᱟ, ᱡᱮᱢᱚᱱ ᱮᱱᱮᱡ ᱥᱮᱨᱮᱧ, ᱱᱤᱡᱮ ᱛᱮᱞᱮ ᱥᱮᱨᱮᱧ ᱠᱮᱫᱟ, ᱛᱩᱢᱫᱟᱜ ᱴᱟᱢᱟᱠ ᱛᱮᱞᱮ ᱮᱱᱮᱡ ᱮᱱᱟ, ᱡᱮᱢᱚᱱ ᱟᱭᱢᱟ ᱰᱷᱮᱨ ᱥᱮᱨ ᱠᱚᱠᱚ ᱛᱟᱦᱮᱸ ᱠᱟᱱᱟ, ᱟᱭᱢᱟ ᱠᱤᱪᱷᱩ ᱠᱚ ᱞᱟᱹᱭᱟᱫ ᱞᱮᱭᱟ, ᱚᱠᱟ ᱠᱚ ᱵᱟᱞᱮ ᱵᱟᱰᱟᱭ ᱠᱟᱱ ᱛᱟᱦᱮᱱᱟ, ᱵᱤᱨ ᱠᱚᱣᱟᱜ ᱪᱮᱫ ᱞᱮᱠᱟ ᱩᱱᱠᱩᱣᱟᱜ ᱚᱵᱚᱫᱟᱱ ᱠᱚ ᱮᱢ ᱠᱟᱜᱼᱟ, ᱚᱱᱟ ᱠᱚ ᱡᱚᱛᱚ ᱵᱤᱥᱚᱭ ᱛᱮᱠᱚ ᱞᱟᱹᱭᱟᱫ ᱞᱮᱭᱟ᱾ ᱟᱹᱰᱤ ᱨᱟᱹᱥᱠᱟᱹ ᱞᱮ ᱟᱹᱭᱠᱟᱹᱣ ᱠᱮᱫᱟ ᱚᱱᱟᱜᱮ᱾ ᱟᱡᱟᱫᱤ ᱠᱟ ᱚᱢᱨᱤᱛ ᱢᱚᱦᱟ ᱩᱛᱥᱚᱵ ᱮᱠ ᱫᱤᱵᱚᱥᱤᱭᱚ ᱟᱞᱳᱪᱚᱱᱟ᱾ ᱱᱤᱭᱟᱹ ᱟᱞᱳᱪᱚᱱᱟ ᱪᱮᱛᱟᱱ ᱛᱮᱫᱚ ᱦᱩᱭᱱᱟ ᱡᱮ ᱟᱵᱚ ᱦᱚᱲ ᱪᱮᱫ ᱠᱟᱨᱚᱱ ᱛᱮ ᱟᱵᱚ ᱞᱮᱝ ᱠᱚ ᱢᱟᱨᱟᱣᱮᱫ ᱵᱚᱱᱟ, ᱠᱤᱝᱵᱟ ᱟᱵᱚ ᱱᱤᱛᱚᱜ ᱜᱨᱟᱢᱜᱚᱸᱡᱽ ᱠᱷᱚᱱ ᱟᱵᱚ ᱱᱤᱭᱟᱹ ᱠᱚ ᱛᱚᱛᱛᱷᱚ ᱵᱚᱱ ᱤᱫᱤᱭᱮᱫᱟ, ᱢᱟᱱᱮ ᱱᱤᱭᱟᱹ ᱤᱛᱤᱦᱟᱥ ᱵᱚᱱ ᱤᱫᱤᱭᱮᱫᱟ ᱟᱵᱚ ᱦᱚᱲᱟᱜ᱾ ᱛᱚ ᱚᱱᱟ ᱡᱚᱠᱷᱚᱱ ᱠᱳᱞᱠᱟᱛᱟ ᱵᱟ ᱢᱟᱞᱫᱟ ᱵᱟ ᱥᱚᱦᱚᱨ ᱨᱮ ᱡᱚᱠᱷᱚᱱ ᱵᱚᱱ ᱪᱟᱞᱟᱜ ᱠᱟᱱᱟ, ᱛᱚᱠᱷᱚᱱ ᱫᱚ ᱟᱵᱚᱣᱟᱜ ᱡᱮᱴᱟ ᱤᱭᱟᱹ ᱦᱮᱱᱟᱜ ᱫᱚ ᱟᱵᱚ ᱫᱚ ᱵᱚᱱ ᱦᱤᱲᱤᱧ ᱤᱫᱤᱭᱮᱫᱟ ᱵᱟᱹᱭ ᱵᱟᱹᱭ ᱛᱮ᱾ ᱡᱮᱴᱟ ᱠᱟᱞᱪᱟᱨ ᱦᱮᱱᱟᱜ ᱚᱱᱟ ᱵᱚᱱ ᱦᱤᱲᱤᱧ ᱤᱫᱤᱭᱮᱫᱟ᱾ ᱚᱱᱟ ᱵᱟᱰᱟᱭ ᱦᱚᱪᱚ ᱞᱟᱹᱜᱤᱫ ᱛᱮ ᱟᱞᱮ ᱱᱚᱰᱮ ᱢᱤᱫᱴᱮᱱ ᱨᱟᱭᱜᱚᱸᱡᱽ ᱤᱭᱩᱱᱤᱵᱷᱟᱨᱥᱤᱴᱤ ᱠᱷᱚᱱ ᱵᱟᱝᱞᱟ ᱵᱤᱵᱷᱟᱜᱽ ᱨᱮᱱ ᱴᱤᱪᱟᱨ ᱛᱟᱞᱩ ᱵᱮᱥᱨᱟᱡᱽ, ᱚᱱᱟ ᱠᱚ ᱵᱤᱥᱚᱭ ᱱᱤᱭᱮ ᱛᱮᱜᱮ ᱟᱞᱳᱪᱚᱱᱟ ᱦᱩᱭᱱᱟ᱾ ᱥᱟᱶᱛᱮ ᱟᱞᱮ ᱦᱚᱸ ᱟᱹᱰᱤ ᱢᱚᱡᱽ ᱞᱮ ᱟᱹᱭᱠᱟᱹᱣ ᱠᱮᱫᱟ᱾ ᱥᱮ ᱱᱤᱭᱟᱹ ᱩᱛᱛᱚᱨ ᱵᱚᱝᱜᱚ ᱨᱮᱭᱟᱜ ᱡᱟᱦᱟᱸ ᱯᱚᱥᱪᱤᱢ ᱯᱟᱠᱤᱥᱛᱟᱱ ᱛᱟᱦᱮᱸ ᱠᱟᱱᱟ, ᱯᱩᱨᱵᱚ ᱯᱟᱠᱤᱥᱛᱟᱱ ᱡᱮᱴᱟ ᱛᱟᱦᱮᱸ ᱠᱟᱱᱟ, ᱚᱱᱟ ᱤᱭᱟᱹ ᱛᱮᱦᱚᱸ ᱵᱟᱲᱟᱭ ᱦᱚᱪᱚ ᱠᱮᱫ ᱞᱮᱭᱟ, ᱜᱚᱝᱜᱟᱨᱟᱢᱯᱩᱨ ᱤᱭᱟᱹ ᱠᱚ, ᱟᱹᱫᱤᱱᱟ ᱯᱷᱟᱹᱫᱤᱱᱟ ᱠᱚᱨᱮᱱᱟᱜ ᱠᱚ᱾ ᱱᱚᱣᱟ ᱜᱟᱞᱚᱪ ᱟᱠᱷᱲᱟ ᱨᱮ ᱫᱤᱱᱟᱡᱽᱯᱩᱨ ᱟᱨ ᱢᱟᱞᱫᱟ ᱡᱮᱞᱟ ᱨᱮᱱᱟᱜ ᱱᱟᱜᱟᱢ ᱡᱤᱛᱩ ᱢᱩᱨᱢᱩᱣᱟᱜ ᱮᱱᱮᱢ ᱵᱟᱠᱷᱨᱟᱛᱮ ᱜᱟᱞᱢᱟᱨᱟᱣ ᱦᱩᱭᱮᱱᱟ᱾ ᱚᱱᱟ ᱥᱟᱶᱛᱮ ᱳᱭᱮᱥᱴ ᱵᱮᱝᱜᱚᱞ, ᱢᱮᱜᱷᱟᱞᱚᱭᱟ ᱟᱨ ᱟᱱᱫᱷᱨᱟ ᱯᱨᱚᱫᱮᱥ ᱨᱮᱱᱟᱜ ᱱᱟᱜᱟᱢ ᱤᱫᱤ ᱠᱟᱛᱮ ᱦᱚᱸ ᱜᱟᱞᱢᱟᱨᱟᱣ ᱜᱚᱴᱟ ᱠᱮᱫᱟ ᱠᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾